ᱚᱠᱟ ᱠᱷᱚᱡ ᱵᱟᱹᱧ ᱩᱰᱩᱠᱚᱜ ᱠᱟᱱ ᱛᱟᱦᱮᱸᱜᱼᱟ? ᱤᱧ ᱜᱚᱜᱚᱣᱟᱜ ᱞᱟᱡ ᱠᱷᱚᱡ᱾ ᱨᱮᱭᱟᱲ ᱠᱟᱱᱟ ᱵᱷᱟᱞᱟ, ᱪᱮᱫᱟᱜ ᱮᱢ ᱩᱰᱩᱠᱚᱜᱼᱟ? ᱵᱷᱟᱜᱮ ᱢᱤᱱᱟᱹᱧᱟ ᱵᱷᱤᱛᱨᱤ ᱨᱮ ᱞᱚᱞᱚ᱾ ᱟᱫᱚ ᱪᱤᱠᱟᱹᱭᱟᱢ, ᱪᱟᱸᱫᱳ ᱵᱚᱸᱜᱟᱣᱟᱜ ᱟᱹᱥᱤᱲ ᱵᱤᱫ ᱛᱮ, ᱟᱹᱥᱤᱨᱵᱟᱫᱽ ᱛᱮ ᱮᱸᱜᱟᱢ ᱪᱮᱫ ᱮᱢ ᱢᱮᱱᱟᱭᱟ? ᱞᱟᱹᱭᱟᱢ ᱠᱟᱹᱱᱟᱹᱧ, ᱟᱹᱰᱤ ᱫᱩᱠ ᱨᱮᱭᱟᱜ ᱠᱟᱛᱷᱟ᱾ ᱫᱩᱠ ᱨᱮᱭᱟᱜ ᱠᱟᱛᱷᱟ ᱮᱠᱟᱞᱛᱮ ᱤᱧ ᱜᱚᱜᱚ ᱮᱠᱟᱞᱛᱮ ᱞᱟᱹᱭᱟᱢ ᱠᱟᱹᱱᱟᱹᱧ, ᱞᱟᱡ ᱦᱟᱹᱥᱩ ᱠᱮᱫᱮᱭᱟ᱾ ᱞᱟᱹᱭᱟᱢ ᱠᱟᱹᱱᱟᱹᱧ, ᱞᱟᱹᱴᱩ ᱚᱱᱟ ᱵᱚᱯᱷᱚᱨ ᱡᱩᱞᱮᱱ ᱞᱮᱠᱟ ᱮᱠᱟᱞ ᱞᱩᱰᱩ ᱞᱩᱰᱩᱭ ᱵᱮᱸᱜᱮᱫ ᱩᱨᱤᱡ ᱠᱮᱫᱟ᱾ ᱮᱸᱜᱟᱢ ᱢᱮᱱᱮᱭᱟ, ᱤᱧ ᱵᱟᱵᱟ ᱢᱟ ᱰᱟᱠᱛᱚᱨᱮᱢ ᱯᱷᱳᱱ ᱟᱫᱮ᱾ ᱫᱚᱜᱞᱟ ᱦᱟᱜ ᱜᱟᱲᱟ᱾ ᱰᱟᱠᱛᱚᱨᱮᱢ ᱯᱷᱳᱱ ᱟᱫᱮ, ᱩᱱᱤ ᱦᱚᱸᱢ ᱦᱮᱡ ᱮᱱ᱾ ᱟᱸᱡᱚᱢᱮᱫ ᱠᱚᱣᱟᱹᱧ ᱮᱱᱛᱮ ᱞᱟᱡ ᱵᱷᱤᱛᱨᱤ ᱨᱮᱧ ᱟᱸᱡᱚᱢᱮᱫ ᱠᱚᱣᱟᱹᱧ, ᱤᱧ ᱵᱟᱵᱟ ᱛᱟᱠᱚ ᱜᱟᱞᱢᱟᱨᱟᱜ ᱠᱟᱱᱟ ᱰᱟᱠᱛᱚᱨ ᱟᱹᱜᱩ ᱨᱮᱭᱟᱜ᱾ ᱢᱤᱫ ᱫᱩᱦᱟᱹ ᱢᱟᱢ ᱦᱮᱡ ᱮᱱ ᱰᱟᱠᱛᱚᱨ ᱢᱟ, ᱩᱱᱤ ᱢᱟ ᱪᱮᱫ ᱠᱚᱪᱚᱢ ᱨᱚᱲᱮᱫ ᱠᱟᱱ ᱜᱮᱭᱟ᱾ ᱡᱚᱞᱦᱟ ᱰᱟᱠᱛᱚᱨ, ᱦᱟᱱᱮ ᱢᱮᱱᱮᱫ ᱠᱟᱱ, "ᱱᱟᱦᱤ ᱦᱳᱜᱟ ᱭᱟᱦᱟ, ᱵᱟᱪᱪᱟ ᱱᱟᱦᱤ ᱦᱳᱜᱟ᱾" ᱟᱫᱚ ᱤᱧ ᱦᱚᱸ ᱚᱱᱮ ᱱᱟᱦᱤ ᱦᱳᱜᱟᱭ ᱢᱮᱱᱮᱫ ᱠᱟᱱ, ᱤᱧ ᱢᱟ ᱟᱸᱡᱚᱢᱮᱫ ᱠᱟᱱ ᱨᱳᱜᱟ᱾ ᱫᱚᱜᱞᱟ ᱦᱟᱸᱜ ᱰᱟᱠᱛᱚᱨ ᱚᱸᱰᱮ ᱨᱟᱱ ᱞᱟᱹᱜᱤᱫ ᱠᱚ ᱟᱹᱜᱩ ᱠᱟᱜ ᱢᱮ ᱥᱮ, ᱟᱢ ᱫᱚ ᱚᱱᱟ ᱨᱳᱜᱟ ᱨᱳᱜᱟ ᱨᱚᱲ ᱞᱟᱹᱜᱤᱫ ᱟᱹᱜᱩ ᱠᱟᱜ ᱢᱮ? ᱵᱷᱤᱛᱨᱤ ᱠᱷᱚᱱ ᱤᱧ ᱨᱟᱸᱜᱟᱣ ᱠᱩᱨᱠᱩᱨᱟᱹᱣ ᱠᱟᱱᱟ᱾ ᱱᱤᱛ ᱠᱟᱛᱮ ᱵᱟᱨᱦᱮ ᱨᱮᱧ ᱛᱟᱦᱮᱱ ᱠᱷᱟᱱ ᱢᱩ ᱥᱩᱴᱩᱡ ᱠᱟᱛᱮᱧ ᱚᱨ ᱪᱟᱜᱟᱲ ᱠᱮᱛᱟᱭᱟ᱾ ᱞᱟᱹᱭᱟᱢ ᱠᱟᱹᱱᱟᱹᱧ, ᱱᱟᱦᱤ ᱦᱳᱜᱟ ᱢᱟᱱᱮ ᱨᱟᱸᱪᱤ ᱞᱮ ᱡᱟᱱᱟ ᱯᱟᱲᱮᱜᱟ, ᱣᱟᱦᱟᱸ ᱦᱟᱥᱯᱟᱛᱟᱞ ᱢᱮ ᱦᱳᱜᱟ, ᱚᱱᱟ ᱞᱟᱹᱴᱩ ᱧᱩᱛ ᱚᱲᱟᱜ ᱨᱮ᱾ ᱢᱤᱫ ᱫᱷᱟᱣ ᱱᱚᱣᱟ ᱦᱚᱸ ᱵᱚᱞᱚ ᱟᱠᱟᱱ ᱠᱷᱟᱱ ᱵᱟᱝ ᱩᱰᱩᱠᱚᱜ᱾ ᱞᱟᱹᱭᱟᱢ ᱠᱟᱹᱱᱟᱹᱧ, ᱤᱧ ᱵᱟᱵᱟ ᱟᱨᱦᱚᱸ ᱚᱱᱟ ᱥᱚᱨᱠᱟᱨ ᱜᱟᱹᱰᱤ ᱨᱮᱢ ᱯᱷᱳᱱ ᱠᱮᱫ, ᱚᱱᱟ ᱵᱤᱫᱷᱣᱟᱹ ᱦᱚᱸ ᱩᱭᱩᱝ, ᱩᱭᱩᱝ, ᱩᱭᱩᱝ᱾ ᱦᱟᱱᱮ ᱟᱞᱮ ᱚᱲᱟᱜ ᱮᱢ ᱩᱭᱩᱝ ᱧᱟᱢ ᱠᱮᱫ᱾ ᱵᱮᱪᱟᱨᱟ ᱤᱧ ᱜᱚᱜᱚ ᱚᱱᱟ ᱨᱮᱦᱚᱸ ᱫᱤᱲᱤ ᱫᱟᱝ ᱠᱚ ᱜᱤᱛᱤᱡ ᱠᱮᱫᱮᱭᱟ᱾ ᱞᱟᱸᱜᱟ ᱪᱟᱵᱟᱭᱮᱱᱟᱭ᱾ ᱞᱟᱸᱜᱟ ᱪᱟᱵᱟᱭᱮᱱᱟᱭ ᱵᱮᱪᱟᱨᱟ, ᱮᱠᱟᱞᱛᱮ ᱤᱫᱤ ᱤᱫᱤ ᱠᱟᱱᱟ ᱠᱚ, ᱤᱫᱤ ᱤᱫᱤ ᱠᱟᱱᱟ ᱠᱚ, ᱤᱧ ᱢᱟ ᱵᱷᱤᱛᱨᱤ ᱨᱮᱧ ᱨᱩᱠᱩ ᱛᱷᱟᱠᱟᱣ ᱠᱟᱱ᱾ ᱤᱧ ᱜᱚᱜᱚ ᱵᱟᱭ ᱥᱟᱦᱟᱣ ᱫᱟ ᱵᱮᱪᱟᱨᱟ, ᱮᱠᱟᱞᱮ ᱨᱟᱸᱜᱟᱣ ᱛᱮ ᱠᱟᱫᱟ, "ᱦᱩᱭ ᱜᱚᱫᱚᱜ ᱢᱮᱭᱟ, ᱠᱚᱲᱟ ᱠᱟᱱᱟ ᱥᱮᱢ ᱠᱩᱲᱤ ᱠᱟᱱᱟ?" ᱚᱠᱚᱭᱟ ᱵᱟᱢ ᱦᱩᱭᱩᱜ ᱵᱟᱢ ᱢᱮᱱᱟᱭᱟ᱾ ᱮᱠᱟᱞᱮ ᱢᱮᱱᱫᱟ, "ᱦᱩᱭ ᱜᱚᱫᱚᱜ ᱢᱮ, ᱠᱚᱲᱟ ᱠᱟᱱᱟ ᱥᱮᱢ ᱠᱩᱲᱤ ᱠᱟᱱᱟ?" ᱢᱟᱨ ᱢᱮᱱ, ᱤᱧ ᱦᱚᱸ ᱵᱷᱤᱛᱨᱤ ᱠᱚ ᱦᱟᱹᱯᱟᱹᱭ ᱠᱚ ᱨᱟᱸᱪᱤ ᱵᱟᱡᱟᱨ ᱧᱮᱞ ᱦᱚᱪᱚᱣᱟᱹᱧ ᱞᱮ᱾ ᱛᱟᱞᱟ ᱦᱚᱨ ᱨᱮ ᱡᱚᱱᱚᱢ ᱜᱤᱰᱤ ᱠᱟᱢᱟ, ᱚᱸᱰᱮ ᱠᱷᱚᱡ ᱜᱮ ᱨᱩᱣᱟᱹᱲ ᱢᱮᱭᱟ᱾ ᱛᱟᱭᱚᱢ ᱛᱮ ᱞᱟᱹᱴᱩ ᱠᱟᱛᱮᱢ ᱥᱮᱱ ᱫᱟᱲᱮᱭᱟᱜ, ᱵᱟᱢ ᱥᱮᱱ ᱫᱟᱲᱮᱭᱟᱜᱼᱟ, ᱯᱟᱹᱦᱤᱞ ᱪᱟᱱᱥ ᱤᱧ ᱧᱟᱢ ᱠᱟᱫᱟ, ᱚᱸᱰᱮ ᱜᱮ ᱦᱩᱭ ᱠᱟᱹᱧ ᱢᱮ᱾ ᱞᱟᱹᱭᱟᱢ ᱠᱟᱹᱱᱟᱹᱧ, ᱦᱟᱥᱯᱟᱛᱟᱞ ᱞᱮ ᱛᱤᱭᱳᱜ ᱠᱮᱫᱟ ᱨᱟᱸᱪᱤ ᱵᱟᱡᱟᱨ᱾ ᱚᱸᱰᱮ ᱦᱚᱸ ᱮᱠᱟᱞ ᱚᱱᱟ ᱪᱟᱠᱟ ᱵᱟᱞᱟ ᱯᱟᱨᱠᱚᱢ ᱨᱮᱠᱚ ᱜᱤᱛᱤᱡ ᱠᱮᱫᱮᱭᱟ ᱵᱮᱪᱟᱨᱟ᱾ ᱚᱸᱰᱮ ᱦᱚᱸ ᱞᱟᱹᱭᱟᱢ ᱠᱟᱹᱱᱟᱹᱧ, ᱵᱟᱨᱭᱟ ᱵᱟᱵᱟ ᱦᱚᱲ ᱛᱮ ᱦᱟᱲᱫᱟᱝ ᱦᱩᱲᱫᱟᱹᱝ ᱠᱤᱱ ᱰᱷᱮᱠᱟ ᱤᱫᱤ ᱠᱮᱫᱮᱭᱟ, ᱟᱫᱮᱨ ᱠᱮᱫᱮᱭᱟ᱾ ᱤᱧ ᱵᱟᱵᱟ ᱢᱟᱭ ᱟᱸᱫᱟᱜ ᱛᱟᱣᱟᱜ ᱛᱟᱭᱚᱢ ᱛᱟᱭᱚᱢ ᱛᱮᱢ ᱫᱟᱹᱲ ᱟᱹᱜᱩᱭᱮᱫ ᱠᱟᱱ᱾ ᱟᱨᱮ ᱵᱟᱵᱟ ᱨᱮ ᱵᱟᱵᱟ, ᱞᱟᱹᱭᱟᱢ ᱠᱟᱹᱱᱟᱹᱧ, ᱚᱸᱰᱮ ᱢᱟᱭᱟ ᱠᱚ ᱜᱤᱛᱤᱡ ᱠᱮᱫᱮ, ᱚᱸᱰᱮ ᱠᱚ ᱛᱷᱤᱨ ᱠᱮᱫᱟ᱾ ᱧᱮᱞᱮ ᱠᱟᱹᱱᱟᱹᱧ ᱰᱟᱠᱛᱚᱨ ᱫᱚᱠᱞᱟ ᱢᱟ ᱱᱤᱱᱟᱹᱜ ᱢᱟᱨᱟᱝ ᱪᱷᱩᱨᱤ ᱥᱟᱵ ᱠᱟᱛᱮᱢ ᱦᱤᱡᱩᱜ ᱠᱟᱱ᱾ ᱟᱫᱚᱧ ᱢᱮᱱᱫᱟ, "ᱟᱨᱮ ᱫᱚᱠᱞᱟᱭᱟ, ᱱᱩᱭ ᱫᱚ ᱪᱮᱫ ᱭᱟ ᱪᱤᱠᱟᱹᱭᱮᱭᱟ?" ᱞᱟᱹᱭᱟᱢ ᱠᱟᱹᱱᱟᱹᱧ, ᱚᱱᱟ ᱪᱷᱩᱨᱤ ᱧᱮᱞᱛᱮ ᱤᱧ ᱫᱚ ᱞᱟᱡ ᱵᱷᱤᱛᱤᱨ ᱨᱤᱧ ᱫᱚᱱ ᱫᱩᱲᱩᱵ ᱜᱚᱫ ᱱᱟ᱾ ᱞᱟᱹᱭᱟᱢ ᱠᱟᱹᱱᱟᱹᱧ, ᱤᱧ ᱜᱚᱜᱚᱣᱟᱜ ᱤᱱ ᱵᱚᱨᱚ ᱨᱮᱧ ᱚᱨ ᱩᱨᱤᱡ ᱟᱠᱟᱱᱟ᱾ ᱵᱟᱹᱧ ᱩᱰᱩᱠᱚᱜᱼᱟ ᱵᱚᱨᱚᱝ᱾ ᱵᱤᱫᱷᱩᱣᱟᱹ ᱢᱟᱭᱟ ᱚᱠᱚᱭ ᱵᱟᱰᱟᱭ ᱠᱟᱱᱟ, ᱦᱟᱥᱯᱟᱛᱟᱞ ᱨᱮ ᱱᱟᱨᱥ ᱠᱩᱲᱤ ᱩᱱᱟᱹᱜ ᱮᱥᱮᱞ ᱮᱥᱮᱞ ᱠᱚ ᱛᱟᱦᱮᱱᱟ ᱭᱟ, ᱩᱱᱟᱹᱜ ᱪᱚᱨᱚᱠ ᱪᱚᱨᱚᱠ ᱜᱮ᱾ ᱵᱤᱫᱷᱩᱣᱟᱹ ᱢᱟ ᱛᱟᱭᱚᱢ ᱛᱟᱭᱚᱢ ᱛᱮ ᱰᱷᱤᱝᱠᱤ ᱞᱮᱵᱮᱫ ᱞᱮᱠᱟ ᱱᱚᱜᱼᱚ ᱱᱚᱝᱠᱟ ᱠᱤᱱ ᱦᱤᱡᱩᱜ ᱠᱟᱱ ᱵᱟᱨᱭᱟ᱾ ᱟᱨ ᱱᱤᱱᱟᱹᱜ ᱛᱮᱠᱤᱱ ᱦᱚᱨᱚᱜ ᱟᱠᱟᱜᱼᱟ᱾ ᱞᱟᱹᱭᱟᱢ ᱠᱟᱹᱱᱟᱹᱧ, ᱩᱱᱠᱤᱱ ᱤᱧ ᱧᱮᱞ ᱧᱟᱢ ᱠᱮᱫ ᱠᱤᱱᱟ, ᱮᱠᱟᱞ ᱵᱷᱩᱥ ᱜᱟᱹᱨ ᱛᱤᱧ ᱫᱚᱱ ᱩᱰᱩᱠ ᱱᱟ᱾ ᱤᱧ ᱵᱟᱵᱟᱭ ᱚᱱᱠᱟ ᱠᱮᱫᱟ, ᱰᱟᱠᱛᱚᱨᱮ ᱚᱱᱠᱟ ᱠᱮᱫᱟ, "ᱦᱚ ᱜᱟᱭᱟ?" ᱤᱧ ᱵᱟᱵᱟ ᱢᱟ ᱚᱱᱠᱟᱭᱮᱫ ᱠᱟᱱ, "ᱠᱤᱭᱟ ᱦᱚ ᱜᱟᱭᱟ?" ᱢᱟᱨ ᱤᱧ ᱦᱚᱸ ᱚᱱᱠᱟᱭ, "ᱟᱹᱰᱤᱭᱟᱹ ᱦᱚ ᱜᱟᱭᱟ?" ᱱᱚᱜᱼᱚ ᱱᱚᱝᱠᱟ ᱵᱮᱪᱟᱨᱟ ᱟᱹᱰᱤ ᱫᱩᱠ ᱛᱮ ᱠᱚᱥᱴᱚ ᱛᱮ ᱱᱚᱣᱟ ᱡᱷᱟᱲᱠᱷᱚᱸᱰ ᱫᱤᱥᱚᱢ ᱨᱮᱢ ᱡᱚᱱᱚᱢᱚᱜᱼᱟ ᱟᱨ ᱦᱟᱺᱰᱤ ᱧᱩ ᱞᱟᱹᱜᱤᱫ ᱯᱚᱭᱥᱟ ᱵᱟᱝ ᱠᱩᱞᱟᱹᱜ ᱛᱟᱢᱟ, ᱪᱩᱴᱤ ᱧᱩ ᱞᱟᱹᱜᱤᱫ ᱯᱚᱭᱥᱟ ᱵᱟᱝ ᱠᱩᱞᱟᱹᱜ ᱛᱟᱢᱟ᱾ ᱡᱟᱦᱟᱸ ᱞᱮᱠᱟᱛᱮ ᱢᱟᱥ ᱤᱧ ᱠᱤᱨᱤᱧ ᱟᱠᱟᱫᱼᱟ᱾ ᱟᱨᱮ ᱵᱟᱵᱟ, ᱱᱮᱛᱟᱨ ᱡᱟᱦᱟᱸ ᱨᱮᱜᱮ ᱭᱟ ᱢᱟᱥ ᱵᱟᱝᱠᱷᱟᱱ ᱭᱟ ᱪᱮᱫ ᱦᱚᱸ ᱵᱟᱝ ᱭᱟ, ᱟᱹᱞᱩ ᱵᱮᱸᱜᱟᱲ ᱦᱚᱸ ᱵᱟᱢ ᱧᱟᱢᱟ᱾ ᱚᱸᱰᱮ ᱦᱚᱸᱭ ᱢᱮᱱᱟ ᱢᱟᱥ ᱫᱮᱠᱷᱟᱭ᱾ ᱞᱟᱹᱭᱟᱢ ᱠᱟᱹᱱᱟᱹᱧ, ᱥᱟᱥᱟᱝ ᱢᱚᱥᱞᱟ ᱫᱚᱠᱟᱱ ᱨᱮᱦᱚᱸ ᱢᱟᱥ ᱫᱮᱠᱷᱟᱭ᱾ ᱤᱱᱫᱨᱟ ᱟᱵᱟᱥ ᱨᱮᱭᱟᱜ ᱯᱮᱨᱮᱡ, ᱚᱱᱟ ᱨᱮᱭᱟᱜ ᱦᱚᱸ ᱭᱟ ᱢᱟᱥ ᱫᱮᱠᱷᱟᱭ᱾ ᱢᱟ ᱱᱚᱣᱟ ᱥᱯᱮᱥᱟᱞ ᱠᱟᱬᱟ ᱵᱟᱡᱟᱨ ᱠᱷᱚᱱ ᱦᱟᱛᱟᱣ ᱟᱹᱜᱩᱭ᱾ ᱠᱟᱬᱟ ᱵᱟᱡᱟᱨ ᱨᱮ ᱧᱟᱢᱚᱜ ᱠᱟᱱᱟ ᱵᱷᱟᱹᱭ, ᱱᱚᱣᱟ ᱚᱨᱤᱡᱤᱱᱟᱞ ᱱᱚᱣᱟ ᱢᱟᱥ ᱠᱟᱱᱟ᱾ ᱥᱟᱵᱤᱛᱨᱤ, ᱟᱢ ᱦᱚᱸᱢ ᱠᱷᱚᱡᱚᱜ ᱠᱷᱟᱱ ᱟᱹᱜᱩᱣᱟᱢᱟ, ᱦᱳᱭ᱾ ᱥᱮ ᱚᱱᱞᱟᱭᱤᱱ ᱛᱮᱞᱟᱝ ᱢᱟᱸᱜᱟᱣᱟ? ᱟᱨᱮ, ᱟᱜᱚ, ᱟᱱᱩ᱾ ᱞᱟᱹᱭᱟᱢ ᱠᱟᱹᱱᱟᱹᱧ, ᱛᱤᱦᱤᱧ ᱤᱧ ᱦᱤᱡᱩᱜ ᱠᱟᱱᱟ᱾ ᱞᱟᱞᱢᱟᱹᱴᱤᱭᱟᱹ ᱨᱮᱢᱟ ᱢᱤᱫᱴᱮᱡ ᱪᱚᱣᱠᱤᱫᱟᱨ ᱵᱩᱲᱦᱤᱧ ᱧᱟᱢ ᱠᱮᱫᱮ᱾ ᱟᱫᱚᱭ ᱢᱤᱛᱟᱹᱧ ᱠᱟᱱᱟ, "ᱮᱭ, ᱨᱚᱠᱚ, ᱨᱚᱠᱚ, ᱨᱚᱠᱚ᱾" ᱢᱟᱨ ᱤᱧ ᱫᱚᱧ ᱮᱦᱚᱵ ᱮᱱᱟ ᱨᱚᱠᱚ᱾ ᱛᱤᱱᱟᱹᱜ ᱜᱷᱟᱹᱲᱤᱡ ᱮᱢ ᱨᱚᱠᱚ ᱦᱚᱪᱚᱧᱟ ᱟᱪᱪᱷᱟ? ᱠᱤᱫᱩᱣᱟᱹ ᱢᱮ ᱦᱚᱲ ᱟᱭᱳ ᱦᱚᱲ ᱠᱟᱱ ᱪᱚᱣᱠᱤᱫᱟᱨ ᱰᱷᱚᱵᱮ ᱞᱟᱭᱮᱝᱲᱟᱝ ᱟᱭᱳ ᱦᱚᱲ᱾ ᱦᱚᱲ ᱛᱩᱞᱩᱡ ᱟᱱᱮᱢ ᱨᱚᱠᱚ ᱦᱚᱪᱚᱭᱮᱫᱮ ᱫᱤᱠᱩ᱾ ᱛᱚᱧ ᱢᱤᱛᱟᱹᱧ ᱠᱟᱱᱟ, "ए, मांस दिखाइए, तुम्हारा मांस कहाँ है?" ᱟᱫᱚᱧ ᱢᱮᱱᱫᱟ, "ᱥᱩᱣᱟᱹᱨ ᱢᱟᱥ, ᱢᱟᱪᱷᱞᱤ ᱢᱟᱥ ᱤᱧ ᱟᱸᱡᱚᱢ ᱠᱟᱜᱼᱟ, ᱦᱚᱲᱟᱜ ᱢᱟᱥ ᱭᱟ ᱟᱨᱚ ᱥᱮᱸᱫᱽᱨᱟ ᱠᱟᱱᱟ ᱭᱟ?" ᱦᱚᱲ ᱡᱤᱞᱮ ᱥᱮᱸᱫᱽᱨᱟ ᱠᱟᱱᱟ᱾ ᱟᱫᱚᱧ ᱢᱮᱛᱟᱭ ᱠᱟᱱᱟ, "हमरा मांस यहाँ है।" ᱭᱟ, ᱱᱚᱰᱮ ᱜᱤᱧ ᱡᱤᱞ ᱧᱚᱜ ᱠᱟᱱᱟ ᱴᱷᱤᱠ᱾ ᱟᱫᱚᱭ ᱚᱱᱠᱟᱭᱫᱟ, "ऊ वाला मांस नहीं बाबू, मुंह में लगाने वाला।" ᱟᱫᱚ ᱨᱚᱜᱽᱞᱟ ᱦᱟ ᱟᱭᱳ ᱦᱚᱲ ᱵᱟᱢ ᱢᱮᱱᱟ, ᱢᱩᱸ ᱰᱷᱟᱹᱠᱱᱤ ᱵᱟᱞᱟ ᱢᱟᱥ᱾ ᱚᱱᱟ ᱢᱩᱸ ᱰᱷᱟᱹᱠᱱᱤ ᱵᱟᱞᱟ ᱢᱟᱥ ᱮ ᱥᱮᱸᱫᱽᱨᱟ ᱠᱟᱱ ᱜᱮᱭᱟ᱾ ᱟᱫᱚ ᱵᱮᱪᱟᱨᱟ ᱪᱮᱫ ᱮ ᱢᱮᱱᱟ? ᱱᱚᱣᱟ ᱰᱟᱠᱛᱚᱨ ᱜᱚᱰᱰᱟ ᱵᱟᱡᱟᱨ ᱨᱮ ᱛᱷᱚᱲᱟ ᱜᱟᱱ ᱰᱮᱡ ᱰᱮᱡ ᱚᱲᱟᱜ ᱨᱮ ᱰᱟᱠᱛᱚᱨᱤᱧ ᱡᱷᱤᱡ ᱟᱠᱟᱜᱼᱟ᱾ ᱰᱟᱠᱛᱚᱨ ᱨᱮᱭᱟᱜ ᱵᱤᱡᱽᱱᱮᱥ ᱤᱧ ᱠᱷᱩᱞᱟᱹᱣ ᱟᱠᱟᱜᱼᱟ᱾ ᱤᱝᱞᱤᱥ ᱨᱚᱲ ᱫᱚᱢ ᱵᱟᱲᱟᱭᱟ ᱟᱨ ᱵᱟᱢ ᱵᱟᱲᱟᱭᱟ, ᱟᱢ ᱫᱚ ᱥᱩᱭᱤ ᱢᱮ, ᱵᱚᱦᱚᱜ ᱦᱟᱹᱥᱩᱭ ᱫᱤ ᱠᱟᱱ ᱠᱷᱟᱱ ᱵᱚᱦᱚᱜ ᱨᱮᱜᱮ ᱥᱩᱭ ᱵᱤᱫ ᱟᱭ ᱢᱮ᱾ ᱡᱟᱦᱟᱸ ᱞᱮᱠᱟᱛᱮ ᱯᱚᱭᱥᱟ ᱩᱴᱷᱟᱹᱣ ᱨᱮᱭᱟᱜ᱾ ᱥᱟᱱᱟᱢ ᱭᱟ ᱢᱩ ᱵᱷᱩᱜᱟᱹᱜ ᱠᱚ ᱵᱟᱢ ᱥᱩᱭ ᱞᱚᱴ ᱞᱚᱴᱚᱭ ᱛᱟᱭᱟ᱾ ᱟᱨᱮ ᱵᱟᱵᱟ ᱨᱮ ᱵᱟᱵᱟ᱾ ᱟᱪᱪᱷᱟ, ᱛᱤᱦᱤᱧ ᱜᱟᱨᱦᱟᱠ ᱤᱧ ᱧᱮᱞ ᱞᱮᱠᱚ ᱜᱮ᱾ ᱜᱟᱨᱦᱟᱠ ᱤᱧ ᱧᱮᱞ ᱞᱮᱠᱚ ᱜᱮ ᱠᱚ ᱦᱤᱡᱩᱜ ᱠᱟᱱᱟ ᱥᱮ ᱵᱟᱠᱚ ᱦᱤᱡᱩᱜ ᱠᱟᱱᱟ᱾ ᱟᱪᱪᱷᱟ, ᱛᱤᱦᱤᱧ ᱤᱱᱟᱹ 100 ᱴᱟᱠᱟ, 500 ᱴᱟᱠᱟ ᱦᱩᱭ ᱞᱮᱱᱠᱷᱟᱱ ᱦᱩᱭ ᱛᱤᱧᱟ᱾ ᱭᱟ, ᱨᱟᱱ ᱠᱚᱧ ᱩᱰᱩᱠ ᱠᱟᱛᱤᱧᱟ, ᱟᱨ ᱵᱟᱝᱠᱷᱟᱱ ᱵᱟᱠᱚ ᱧᱮᱞ᱾ ᱥᱟᱞᱟ ᱪᱮᱫ ᱠᱚ ᱨᱟᱱ ᱢᱮᱱᱟᱜᱼᱟ ᱭᱟ, ᱞᱟᱸᱜᱟ ᱢᱮ᱾ ᱛᱤᱨ ᱛᱤᱨᱟᱹᱜ ᱵᱟᱞᱟ ᱦᱚᱸ ᱵᱟᱢ ᱡᱚᱢ ᱦᱚᱪᱚᱭᱮᱭᱟ ᱟᱸᱫᱷᱟ ᱛᱮ᱾ ᱤᱧ ᱢᱟ ᱨᱟᱱ ᱦᱚᱸ ᱵᱟᱹᱧ ᱧᱮᱞ ᱴᱷᱤᱠ᱾ ᱟᱪᱪᱷᱟ, ᱡᱟᱦᱟᱱᱟᱜ ᱦᱮᱡ ᱦᱚᱪᱚᱣᱟᱱ ᱜᱮ ᱠᱚ ᱢᱟᱲᱟᱝ᱾ ᱡᱟᱦᱟᱸ ᱞᱮᱠᱟᱛᱮ ᱯᱚᱭᱥᱟ ᱴᱷᱚᱠᱮ ᱢᱮ ᱟᱢ ᱫᱚ᱾ ᱢᱤᱫ ᱫᱚᱢ ᱥᱩᱭ ᱢᱮ ᱟᱨ ᱥᱤᱫᱷᱟᱹ ᱡᱚᱲᱟᱣ ᱢᱮ 200᱾ ᱮᱭᱟ ᱵᱟᱵᱟ, ᱥᱟᱞᱟ ᱮᱱᱠᱷᱟᱱ ᱦᱤᱡᱩᱜ ᱟᱠᱚ ᱥᱮ ᱵᱟᱝ ᱭᱟ? ᱩᱱᱤ ᱫᱚᱜᱽᱞᱟ ᱦᱟᱲᱟᱢ ᱫᱤᱠᱩᱭᱟ ᱵᱟᱭ ᱪᱮᱫ ᱞᱮᱭᱟ ᱛᱤᱦᱤᱧ ᱩᱱᱤᱴᱟᱜ ᱭᱟ᱾ ᱩᱱᱤᱭᱟᱜ ᱫᱩᱣᱟᱹᱨ ᱵᱷᱩᱜᱟᱹᱜ ᱴᱷᱮᱱ ᱢᱟ ᱥᱮᱛᱟ ᱠᱚ ᱤᱡ ᱟᱠᱟᱫ᱾ ᱞᱮᱰᱚᱭ ᱛᱟᱢᱟᱞᱟᱝ, ᱜᱤᱰᱤᱭ ᱛᱟᱢᱟᱞᱟᱝ ᱟᱢᱟᱜ ᱫᱩᱣᱟᱹᱨ ᱴᱷᱮᱡ ᱫᱚ᱾ ᱥᱟᱞᱟ ᱟᱹᱰᱤ ᱦᱤᱥᱠᱟᱹᱜ ᱟᱭᱟ᱾ ᱤᱧᱟᱜ ᱥᱮ ᱵᱟᱭ ᱡᱚᱜᱟ, ᱟᱨ ᱟᱭᱟᱜ ᱥᱮ ᱛᱤᱦᱤᱧ ᱥᱮᱛᱟ ᱠᱚ ᱤᱡ ᱟᱠᱟᱫ ᱠᱷᱟᱡ ᱵᱟᱭ ᱡᱷᱤᱡ ᱟᱠᱟᱫᱼᱟ᱾ ᱟᱨᱮ ᱵᱟᱵᱟ᱾ ᱟᱪᱪᱷᱟ ᱠᱚ ᱦᱮᱡ ᱞᱮᱱ ᱜᱮᱥᱮ ᱜᱟᱨ᱾ ᱟᱨᱮ ᱵᱟᱯᱨᱮ, ᱛᱤᱦᱤᱧ ᱢᱟ ᱛᱷᱚᱲᱟ ᱦᱚᱸ ᱢᱚᱡᱽ ᱵᱟᱹᱧ ᱟᱹᱭᱠᱟᱹᱣ ᱫᱟ᱾ ᱜᱚᱴᱟ ᱦᱚᱲᱢᱚ ᱦᱟᱹᱥᱩᱭᱮᱫᱤᱧ ᱠᱟᱱᱟ᱾ ᱱᱚᱣᱟ ᱵᱟᱡᱟᱨ ᱨᱮ ᱠᱟᱹᱴᱤᱡ ᱰᱟᱠᱛᱚᱨᱤᱧ ᱧᱮᱞ ᱧᱚᱜ ᱠᱚᱣᱟ ᱥᱮ, ᱯᱟᱥᱮᱡ ᱡᱟᱹᱲᱤ ᱵᱩᱴᱤ ᱨᱟᱱ ᱠᱚ ᱢᱮᱱᱟᱜ ᱛᱟᱠᱚ ᱜᱮᱭᱟ, ᱯᱟᱥᱮᱡ ᱠᱚ ᱨᱟᱱ ᱫᱟᱲᱮᱭᱟᱹᱧ ᱜᱮᱭᱟ ᱤᱧ ᱫᱚ᱾ ᱟᱪᱪᱷᱟ, ᱢᱤᱫᱴᱮᱱ ᱢᱟᱧ ᱧᱮᱞ ᱧᱟᱢ ᱟᱠᱟᱫᱮ ᱜᱮᱭᱟ, ᱵᱟᱝ ᱫᱚ ᱡᱟᱹᱲᱤ ᱵᱩᱴᱤ ᱨᱟᱱ ᱠᱟᱱᱟᱭ, ᱵᱟᱝ ᱫᱚ ᱪᱮᱫ ᱠᱚᱭ ᱟᱹᱠᱷᱨᱤᱧᱮᱫ ᱠᱟᱱᱟ᱾ ᱥᱟᱞᱟ ᱫᱩᱫᱲᱩᱢ ᱠᱟᱱᱟᱭᱟ, ᱟᱢ ᱵᱟᱢ ᱡᱟᱹᱯᱤᱫᱟ? ᱦᱮᱸ?